ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ HS ᱨᱮᱱᱟᱜ ᱨᱮᱡᱟᱞᱴ ᱩᱰᱩᱝ ᱠᱟᱱᱟ ᱟᱨ HS ᱨᱮ ᱟᱵᱚ ᱥᱟᱱᱛᱟᱲᱤ ᱢᱤᱰᱤᱭᱟᱢ ᱛᱮ ᱟᱹᱰᱤ ᱢᱚᱡᱽ ᱠᱚ ᱨᱮᱡᱟᱞᱴ ᱟᱠᱟᱫ ᱛᱟᱵᱚᱱᱟ ᱟᱵᱚᱨᱮᱱ ᱵᱟᱹᱵᱩ ᱢᱟᱹᱭ ᱛᱟᱠᱚ᱾ ᱟᱵᱚ ᱜᱚᱴᱟ ᱯᱚᱥᱪᱤᱢ ᱵᱟᱝᱞᱟ ᱡᱟᱠᱟᱛ ᱨᱮ ᱟᱹᱰᱤ ᱱᱟᱯᱟᱭ ᱚᱞᱚᱜ ᱯᱟᱲᱦᱟᱜ ᱪᱟᱹᱞᱩᱜ ᱠᱟᱱᱟ ᱥᱟᱱᱛᱟᱲᱤ ᱛᱮ᱾ ᱥᱚᱨᱠᱟᱨᱤ ᱜᱚᱲᱚ ᱥᱚᱯᱚᱦᱚᱫ ᱛᱷᱚᱲᱟ ᱠᱚᱢ ᱜᱮ ᱢᱮᱱᱟᱜᱼᱟ, ᱢᱟᱪᱮᱫ ᱠᱚ ᱠᱚᱢ ᱜᱮᱭᱟ ᱠᱚ, ᱱᱚᱣᱟ ᱠᱚ ᱢᱟᱵᱚᱱ ᱵᱟᱲᱟᱭ ᱜᱮ᱾ ᱮᱱᱛᱮ ᱨᱮᱦᱚᱸ ᱱᱩᱠᱩ ᱜᱤᱫᱽᱨᱟᱹ ᱟᱹᱰᱤ ᱢᱚᱡᱽ ᱠᱚ ᱯᱟᱲᱦᱟᱣ ᱟᱠᱟᱫᱟ᱾ ᱟᱨ ᱱᱤᱛ ᱫᱚ ᱢᱮᱱᱟᱭᱟ ᱡᱟᱦᱟᱸᱭ ᱥᱠᱨᱤᱱ ᱨᱮᱯᱮ ᱧᱮᱞ ᱧᱟᱢᱮ ᱠᱟᱱᱟ, ᱵᱟᱹᱵᱩ ᱠᱟᱹᱱᱩ ᱥᱚᱨᱮᱱ᱾ ᱱᱩᱭ ᱫᱚ HS ᱨᱮ ᱥᱟᱱᱛᱟᱲᱤ ᱢᱤᱰᱤᱭᱟᱢ ᱛᱮ ᱴᱚᱯᱟᱨ ᱠᱟᱱᱟᱭ ᱱᱮᱥ᱾ ᱵᱟᱹᱵᱩ, ᱥᱟᱹᱜᱩᱱ ᱫᱟᱨᱟᱢ᱾ ᱡᱚᱦᱟᱨ ᱜᱮ, ᱥᱟᱹᱜᱩᱱ ᱫᱟᱨᱟᱢ᱾ ᱟᱢ ᱵᱟᱠᱷᱨᱟ ᱛᱮ ᱟᱢᱟᱜ ᱩᱯᱨᱩᱢ ᱞᱟᱹᱭ ᱞᱮᱢ᱾ ᱟᱢᱟᱜ ᱧᱩᱛᱩᱢ ᱠᱚ, ᱟᱹᱛᱩ ᱫᱤᱥᱚᱢ ᱠᱚ, ᱥᱠᱩᱞ ᱠᱚ᱾ ᱡᱚᱦᱟᱨ, ᱤᱧ ᱠᱟᱹᱱᱩ ᱥᱚᱨᱮᱱ᱾ ᱤᱧᱟᱹᱜ ᱚᱲᱟᱜ ᱫᱚ ᱦᱩᱭᱩᱜ ᱠᱟᱱᱟ ᱱᱚᱣᱟ ᱱᱟᱨᱟᱭᱚᱱᱜᱚᱲ ᱵᱞᱚᱠ ᱨᱮ ᱢᱮᱱᱟᱜ ᱵᱮᱞᱫᱟ ᱛᱷᱟᱱᱟ, ᱱᱚᱣᱟ ᱞᱟᱞᱡᱩᱨᱤ ᱟᱹᱛᱩ᱾ ᱯᱳᱥᱴ ᱫᱚ ᱱᱮᱠᱚᱲᱥᱤᱱᱤ ᱠᱟᱱᱟ᱾ ᱟᱨ ᱤᱧ ᱡᱟᱦᱟᱸ ᱥᱠᱩᱞ ᱨᱤᱧ ᱯᱟᱲᱦᱟᱣ ᱟᱠᱟᱱᱟ, ᱚᱱᱟ ᱫᱚ ᱦᱩᱭᱩᱜ ᱠᱟᱱᱟ ᱥᱤᱛᱟᱱᱟᱛᱷᱯᱩᱨ ᱥᱩᱠᱟᱱᱛᱚ ᱜᱤᱨᱤ ᱦᱟᱭ ᱥᱠᱩᱞ᱾ ᱱᱚᱣᱟ ᱵᱤᱨᱫᱟᱹᱜᱟᱲ ᱠᱷᱚᱱ ᱜᱮ ᱤᱧ ᱱᱤᱭᱟᱹ ᱫᱷᱟᱣ ᱡᱟᱦᱟᱸ HS ᱵᱤᱱᱤᱰ ᱤᱧ ᱮᱢ ᱟᱠᱟᱫᱟ᱾ ᱚᱲᱟᱜ ᱠᱚᱨᱮ ᱚᱠᱚᱭ ᱠᱚ ᱢᱮᱱᱟᱜ ᱯᱮᱭᱟ ᱚᱲᱟᱜ ᱨᱮ, ᱟᱯᱮ ᱚᱲᱟᱜ ᱨᱮ? ᱚᱲᱟᱜ ᱨᱮᱫᱚ ᱤᱧ ᱵᱟᱵᱟ, ᱤᱧ ᱜᱚ, ᱥᱟᱶᱛᱮ ᱤᱧ ᱢᱮᱱᱟᱜ ᱠᱟᱜ ᱤᱧ ᱠᱟᱠᱟ ᱟᱨ ᱤᱧ ᱵᱚᱭᱦᱟ, ᱦᱩᱰᱤᱧ ᱵᱚᱭᱦᱟ᱾ ᱦᱳᱥᱴᱮᱞ ᱨᱮ ᱛᱟᱦᱮᱸ ᱠᱟᱛᱮᱢ ᱯᱟᱲᱦᱟᱣ ᱮᱱᱟ ᱥᱮ ᱚᱲᱟᱜ ᱠᱷᱚᱱ ᱦᱮᱡ ᱥᱮᱱ ᱠᱟᱛᱮᱢ ᱯᱟᱲᱦᱟᱣ ᱠᱟᱱᱟ? ᱦᱳᱥᱴᱮᱞ ᱨᱮᱜᱮ ᱛᱟᱦᱮᱸ ᱛᱮ ᱵᱤᱱᱤᱰ ᱠᱚᱫᱚ ᱦᱩᱭ ᱠᱟᱱᱟ᱾ ᱦᱳᱥᱴᱮᱞ ᱨᱮᱜᱮ ᱥᱩᱵᱤᱫᱷᱟ ᱠᱚ ᱧᱮᱞ ᱮᱱᱟ ᱡᱮ ᱧᱟᱢ ᱟᱠᱟᱱᱟ, ᱚᱱᱟᱛᱮ ᱱᱚᱰᱮ ᱛᱟᱦᱮᱸ ᱦᱩᱭ ᱮᱱᱟ᱾ ᱟᱪᱪᱷᱟ, ᱟᱪᱪᱷᱟ᱾ ᱟᱨ ᱱᱚᱜᱼᱚᱭ ᱡᱮ ᱟᱹᱰᱤ ᱢᱚᱡᱮᱢ ᱨᱮᱡᱟᱞᱴ ᱟᱠᱟᱫ ᱛᱟᱵᱚᱱᱟ, ᱟᱢᱟᱜ ᱟᱹᱭᱠᱟᱹᱣ ᱚᱠᱟ ᱞᱮᱠᱟ, ᱚᱠᱟ ᱞᱮᱠᱟᱢ ᱟᱹᱭᱠᱟᱹᱣ ᱮᱫᱟ? ᱟᱹᱭᱠᱟᱹᱣ ᱫᱚ ᱟᱹᱰᱤ ᱠᱩᱥᱤ ᱜᱮ, ᱜᱚᱨᱚᱵᱽ ᱜᱮ᱾ ᱠᱟᱨᱚᱱ ᱱᱤᱭᱟᱹ ᱫᱷᱟᱣ ᱪᱟᱞᱟᱣᱮᱱ, ᱢᱟᱱᱮ ᱪᱟᱞᱟᱣ ᱟᱠᱟᱱ ᱡᱟᱦᱟᱸ 2022 ᱨᱮ ᱟᱞᱮᱭᱟᱜ ᱡᱟᱦᱟᱸ ᱢᱟᱫᱽᱫᱷᱚᱢᱤᱠ ᱵᱤᱱᱤᱰ ᱛᱟᱦᱮᱸ ᱠᱟᱱᱟ, ᱚᱱᱟᱨᱮ ᱡᱚᱠᱷᱚᱱ ᱟᱵᱚ WB Santali medium ᱟᱜ ᱴᱚᱯ 10 ᱞᱤᱥᱴ ᱵᱚᱱ ᱧᱮᱞᱟ, ᱚᱸᱰᱮ ᱦᱟᱸᱜ ᱫᱚᱥᱟᱨ ᱴᱷᱟᱶ ᱤᱧ ᱦᱟᱢᱮᱴ ᱞᱮᱫᱟ ᱤᱧ ᱜᱮ᱾ ᱛᱚ ᱚᱱᱟ ᱠᱩᱨᱩᱢᱩᱴᱩ ᱠᱷᱚᱱ ᱜᱮ ᱛᱟᱦᱮᱸ ᱠᱟᱱᱟ ᱡᱮ ᱡᱮᱦᱮᱛᱩ HS ᱢᱮᱱᱟᱜ ᱠᱟᱜ, ᱚᱸᱰᱮ ᱴᱚᱯ 10 ᱞᱤᱥᱴ ᱵᱷᱤᱛᱤᱨ ᱡᱟᱦᱟᱸ ᱞᱮᱠᱟᱛᱮ ᱵᱚᱞᱚ ᱦᱩᱭᱩᱜᱼᱟ᱾ ᱛᱚ ᱥᱟᱯᱲᱟᱣ ᱠᱟᱛᱮ ᱱᱤᱛᱚᱜ ᱡᱟᱦᱟᱸ HS 2024 ᱨᱮᱱᱟᱜ WB Santali medium ᱡᱟᱦᱟᱸ ᱴᱚᱯ 10 ᱨᱮ ᱱᱤᱛᱚᱜ ᱚᱱᱟ ᱯᱩᱭᱞᱩ ᱴᱷᱟᱶ ᱤᱧ ᱦᱟᱢᱮᱴ ᱟᱠᱟᱫᱟ, ᱡᱟᱦᱟᱸ ᱤᱧᱟᱹᱜ ᱱᱚᱣᱟ ᱴᱟᱨᱜᱮᱴ ᱥᱟᱠᱥᱮᱥ ᱟᱠᱟᱱᱟ᱾ ᱤᱧᱟᱹᱜ ᱨᱤᱠᱟᱹ ᱛᱟᱦᱮᱸ ᱠᱟᱱᱟ ᱡᱮ ᱴᱚᱯ 10 ᱵᱷᱤᱛᱤᱨ ᱨᱮ ᱵᱚᱞᱚ ᱨᱮᱱᱟᱜ᱾ ᱛᱚ ᱱᱤᱛᱚᱜ ᱤᱧ ᱧᱮᱞ ᱮᱫᱟ ᱤᱧᱟᱹᱜ ᱠᱩᱨᱩᱢᱩᱴᱩ ᱛᱟᱞᱟᱛᱮ ᱡᱟᱦᱟᱸᱧ ᱫᱟᱲᱮ ᱠᱟᱣᱫᱟ ᱴᱚᱯ 10 ᱨᱮᱱᱟᱜ, ᱛᱚ ᱯᱩᱭᱞᱩ ᱫᱷᱟᱣ ᱤᱧ ᱦᱟᱢᱮᱴ ᱟᱠᱟᱫᱟ, ᱚᱱᱟ ᱫᱚ ᱟᱹᱰᱤ ᱜᱚᱨᱚᱵᱽ ᱟᱨ ᱠᱩᱥᱤ ᱨᱟᱹᱥᱠᱟᱹ᱾ ᱟᱢ ᱢᱚᱴᱟᱢᱩᱴᱤᱢ ᱵᱩᱡᱮᱫ ᱛᱟᱦᱮᱸᱫ ᱡᱮ ᱤᱧ ᱱᱚᱝᱠᱟ ᱴᱚᱯ 10 ᱢᱚᱫᱽᱫᱷᱮ ᱨᱤᱧ ᱦᱤᱡᱩᱜᱼᱟ, ᱟᱫᱚ ᱟᱢᱮᱢ ᱯᱳᱭᱞᱳᱜᱼᱟ ᱱᱚᱣᱟ ᱠᱤᱢ ᱟᱭ ᱩᱢᱟᱹᱱ ᱠᱟᱫᱟ? ᱟᱭ ᱩᱢᱟᱹᱱ ᱫᱚ ᱚᱱᱟ ᱫᱚ ᱵᱟᱝ ᱛᱟᱦᱮᱸ ᱠᱟᱱᱟ, ᱢᱮᱱᱠᱷᱟᱱ ᱱᱚᱣᱟ ᱫᱚ ᱢᱤᱫᱴᱤᱡ ᱟᱸᱥ ᱛᱟᱦᱮᱸ ᱠᱟᱱᱟ ᱥᱮ ᱴᱟᱨᱜᱮᱴ ᱛᱟᱦᱮᱸ ᱠᱟᱱᱟ ᱡᱮ ᱴᱚᱯ 10 ᱵᱷᱤᱛᱤᱨ ᱨᱮ ᱵᱚᱞᱚ ᱦᱩᱭᱩᱜ ᱛᱤᱧᱟ᱾ ᱟᱨ ᱟᱨᱴᱥ ᱢᱩᱫᱽᱨᱮ ᱢᱤᱫᱴᱤᱡ ᱵᱮᱯᱟᱨ ᱥᱮᱯᱟᱨ, ᱟᱫᱚ ᱚᱱᱟ ᱠᱷᱟᱹᱛᱤᱨ ᱟᱨᱴᱥ ᱥᱟᱭᱮᱱᱥ ᱛᱮᱫᱚ ᱩᱱᱟᱹᱜ ᱫᱚ ᱦᱟᱸᱜ ᱵᱟᱹᱧ ᱟᱸᱥ ᱞᱮᱱᱟ ᱡᱮ ᱴᱚᱯ 10 ᱫᱚᱧ ᱵᱚᱞᱚᱱᱟ, ᱚᱱᱟ ᱫᱚ ᱟᱸᱥ ᱛᱟᱦᱮᱸ ᱠᱟᱱᱟ, ᱢᱮᱱᱠᱷᱟᱱ ᱡᱮ 1 ᱱᱚᱢᱵᱚᱨ ᱩᱛᱟᱹᱨ ᱱᱚᱣᱟ ᱫᱚ ᱤᱱᱟᱹᱜ ᱰᱷᱮᱨ ᱫᱚ ᱟᱸᱥ ᱵᱟᱝ ᱛᱟᱦᱮᱸ ᱠᱟᱱᱟ᱾ ᱟᱪᱪᱷᱟ, ᱟᱢ ᱫᱚ ᱟᱨᱴᱥ ᱠᱷᱚᱱᱮᱢ ᱯᱟᱲᱦᱟᱣ, ᱟᱨᱴᱥ ᱨᱮᱢ ᱯᱟᱲᱦᱟᱣ ᱠᱟᱱᱟ ᱛᱚ, ᱟᱨᱴᱥ ᱛᱮ? ᱚᱠᱟᱴᱟᱜ ᱥᱴᱨᱤᱢ ᱛᱟᱦᱮᱸ ᱠᱟᱱ ᱛᱟᱢᱟ, ᱥᱟᱭᱮᱱᱥ ᱥᱮ ᱟᱨᱴᱥ? ᱵᱟᱝ, ᱵᱟᱝ, ᱥᱟᱭᱮᱱᱥ ᱛᱮ᱾ ᱥᱟᱭᱮᱱᱥ ᱛᱮ᱾ ᱟᱨ ᱥᱟᱵᱡᱮᱠᱴ ᱠᱚᱫᱚ ᱚᱠᱟ ᱠᱚ ᱛᱟᱦᱮᱸ ᱠᱟᱱ ᱛᱟᱢᱟ? ᱥᱟᱭᱮᱱᱥ᱾ ᱦᱮᱸ᱾ ᱚᱠᱟ ᱚᱠᱟ? ᱥᱟᱵᱡᱮᱠᱴ ᱫᱚ ᱪᱮᱫ ᱥᱟᱭᱮᱱᱥ ᱟᱨ ᱤᱝᱞᱤᱥ ᱫᱚ ᱠᱚᱢᱯᱟᱞᱥᱟᱨᱤ ᱛᱟᱦᱮᱸ ᱠᱟᱱᱟ, ᱱᱚᱛᱮ ᱡᱟᱦᱟᱸ ᱵᱟᱭᱳ ᱥᱟᱭᱮᱱᱥ, ᱵᱟᱭᱳᱞᱚᱡᱤ, ᱯᱷᱤᱡᱤᱠᱥ, ᱠᱮᱢᱮᱥᱴᱨᱤ ᱟᱨ ᱡᱤᱭᱳᱜᱨᱟᱯᱷᱤ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱱᱚᱣᱟ ᱠᱚ ᱡᱮ ᱟᱢ, ᱟᱭᱢᱟ ᱦᱚᱲ ᱠᱚ ᱵᱚᱛᱚᱨᱚᱜᱼᱟ ᱡᱮ ᱥᱟᱭᱮᱱᱥ ᱛᱤᱧ ᱯᱟᱲᱦᱟᱜᱼᱟ ᱥᱮ ᱵᱟᱹᱧ ᱯᱟᱲᱦᱟᱜᱼᱟ, ᱠᱟᱨᱚᱱ ᱠᱷᱚᱨᱪᱟ ᱯᱟᱹᱛᱤ ᱨᱮᱱᱟᱜ ᱵᱮᱯᱟᱨ ᱢᱮᱱᱟᱜᱼᱟ᱾ ᱱᱚᱣᱟ ᱠᱟᱹᱴᱤᱡ ᱟᱵᱚ ᱞᱟᱹᱭ ᱵᱩᱡᱷᱟᱹᱣ ᱠᱚᱢᱮ ᱜᱤᱫᱽᱨᱟᱹ ᱠᱚ ᱥᱮ ᱜᱟᱨᱡᱮᱱ ᱠᱚᱦᱚᱸ, ᱡᱮ ᱱᱚᱣᱟ ᱨᱮ ᱠᱷᱚᱨᱪᱟ ᱠᱚ ᱚᱠᱟ ᱞᱮᱠᱟ? ᱦᱮᱸ, ᱠᱷᱚᱨᱪᱟ ᱫᱚ ᱢᱟᱥᱴ ᱵᱤ ᱵᱷᱟᱜᱤ ᱜᱮ ᱢᱮᱱᱟᱜᱼᱟ, ᱠᱟᱨᱚᱱ ᱱᱤᱡᱮᱛᱮ ᱚᱸᱰᱮ ᱴᱤᱭᱩᱥᱚᱱ ᱦᱟᱛᱟᱣ ᱦᱩᱭᱩᱜ ᱛᱟᱢᱟ, ᱥᱟᱶᱛᱮ ᱠᱞᱟᱥ ᱥᱮᱱ ᱛᱮᱫᱚ ᱦᱚᱭᱛᱳ ᱱᱤᱡᱮ ᱠᱷᱟᱴᱟᱣ ᱛᱩᱞᱩᱡ ᱜᱚᱝᱠᱮ ᱛᱟᱠᱚᱣᱟᱜ ᱜᱚᱲᱚ ᱥᱚᱯᱚᱦᱚᱫ ᱵᱟ ᱟᱹᱰᱤ ᱜᱟᱱ ᱧᱟᱢᱚᱜ ᱜᱮᱭᱟ, ᱥᱟᱶᱛᱮ ᱴᱤᱭᱩᱥᱚᱱ ᱠᱷᱚᱨᱪᱟ ᱥᱟᱶ ᱫᱚ ᱠᱟᱹᱴᱤᱡ ᱵᱟᱹᱲᱛᱤᱜᱼᱟ᱾ ᱥᱟᱶᱛᱮ ᱡᱩᱫᱤ ᱟᱵᱚ ᱵᱚᱱ ᱧᱮᱞᱟ ᱯᱚᱛᱚᱵ ᱨᱮᱱᱟᱜ ᱜᱚᱱᱚᱝ ᱠᱚ, ᱟᱯᱟᱛᱚᱛᱚ ᱚᱱᱟ ᱯᱚᱛᱚᱵ, ᱢᱤᱫᱴᱟᱝ ᱯᱚᱛᱚᱵ ᱜᱮ 800 ᱴᱟᱠᱟ ᱜᱟᱱ, ᱛᱚ ᱠᱷᱚᱨᱚᱪ ᱫᱚ ᱢᱮᱱᱟᱜ ᱜᱮᱭᱟ᱾ ᱛᱚ ᱟᱫᱚ ᱡᱩᱫᱤ ᱤᱪᱪᱷᱟᱹ ᱛᱟᱦᱮᱱ ᱠᱷᱟᱱ, ᱟᱫᱚ ᱠᱷᱚᱨᱚᱪ ᱫᱚ ᱤᱧ ᱢᱚᱱᱮᱭᱟ ᱡᱮ ᱤᱱᱟᱹᱜ ᱫᱚ ᱵᱟᱝ ᱡᱚᱴᱤᱞᱚᱜᱼᱟ᱾ ᱡᱩᱫᱤ ᱤᱪᱪᱷᱟᱹ ᱛᱟᱦᱮᱱ ᱠᱷᱟᱱ ᱦᱚᱭᱛᱳ ᱯᱩᱭᱥᱟᱹ ᱫᱚ ᱡᱳᱜᱟᱲ ᱜᱟᱱᱚᱜ ᱜᱮᱭᱟ᱾ ᱮᱠᱟᱞ, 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 ᱟᱹᱰᱤ ᱟᱹᱰᱤ ᱯᱚᱡᱤᱴᱤᱵᱷ ᱠᱟᱛᱷᱟ, ᱡᱟᱦᱟᱸ ᱫᱚ ᱢᱚᱱᱮᱨᱮ ᱡᱩᱫᱤ ᱨᱤᱠᱟᱹ ᱛᱟᱦᱮᱱᱟ, ᱤᱪᱪᱷᱟᱹ ᱛᱟᱦᱮᱱᱟ, ᱛᱟᱦᱚᱞᱮ ᱠᱷᱟᱱ ᱫᱚ ᱱᱚᱣᱟ ᱠᱚ ᱠᱷᱚᱨᱪᱟ ᱠᱚᱫᱚ ᱢᱮᱱᱴᱮᱱ ᱜᱟᱱᱚᱜ ᱜᱮᱭᱟ᱾ ᱟᱪᱪᱷᱟ, ᱚᱲᱟᱜ ᱨᱮ ᱵᱟᱵᱟ ᱪᱮᱫ ᱮ ᱪᱮᱠᱟᱭᱟ? ᱪᱮᱫ ᱮ ᱠᱟᱹᱢᱤᱭᱟ ᱵᱟᱵᱟ? ᱵᱟᱵᱟ ᱫᱚ ᱪᱟᱹᱥᱤ, ᱪᱟᱹᱥᱤ᱾ ᱪᱟᱹᱥᱤᱵᱟᱹᱥᱤ ᱦᱚᱲ ᱠᱟᱱ ᱜᱮᱭᱟᱭ᱾ ᱮᱱᱛᱮ ᱨᱮᱦᱚᱸ ᱱᱚᱜᱼᱚᱭ ᱡᱮ ᱟᱢ ᱥᱟᱭᱮᱱᱥ ᱛᱮᱢ ᱯᱟᱲᱦᱟᱣ ᱟᱠᱟᱱᱟ, ᱟᱢ ᱠᱚ ᱡᱚᱜᱟᱣ ᱟᱠᱟᱫ ᱢᱮᱭᱟ, ᱴᱤᱭᱩᱥᱤᱱᱤ ᱠᱷᱚᱨᱪᱟ ᱥᱮ ᱱᱚᱣᱟ ᱯᱚᱛᱚᱵ ᱠᱚ, ᱯᱩᱛᱷᱤ ᱠᱚ, ᱱᱚᱣᱟ ᱠᱚ ᱟᱛᱮᱫ ᱠᱚ ᱴᱷᱤᱠ ᱴᱷᱟᱠ ᱜᱮᱠᱚ ᱢᱮᱱᱴᱮᱱ ᱟᱠᱟᱫ ᱛᱟᱢᱟ? ᱦᱮᱸ, ᱦᱮᱸ᱾ ᱱᱚᱜᱼᱚᱭ ᱡᱮ ᱴᱤᱭᱩᱥᱤᱱᱤ ᱨᱮᱱᱟᱜ ᱵᱮᱯᱟᱨ ᱠᱚ ᱢᱮᱱ ᱠᱮᱜᱼᱟ, ᱟᱫᱚ ᱟᱢ ᱟᱨᱚ ᱤᱧ ᱫᱚ ᱱᱤᱭᱟᱹ ᱫᱷᱟᱣ ᱫᱚ HS ᱨᱮ ᱥᱮ ᱥᱤᱛᱟᱨᱟᱢᱯᱩᱨ ᱨᱮ᱾ ᱟᱪᱪᱷᱟ, ᱦᱮᱸ, ᱢᱟ ᱞᱟᱹᱭ ᱢᱮ, ᱞᱟᱹᱭ ᱢᱮ, ᱪᱮᱫ ᱮᱢ ᱢᱮᱱᱮᱫ ᱛᱟᱦᱮᱸᱫ? ᱪᱮᱫ? ᱦᱮᱸ, ᱞᱟᱹᱭ ᱵᱚᱞᱛᱮ ᱤᱧ ᱫᱚ ᱟᱨ ᱢᱤᱫᱴᱤᱡ ᱥᱩᱵᱤᱫᱷᱟᱭᱮᱱᱟ, ᱡᱮᱦᱮᱛᱩ ᱢᱟᱫᱽᱫᱷᱚᱢᱤᱠ ᱨᱮᱭᱟᱜ ᱴᱚᱯ 10 ᱞᱤᱥᱴ ᱤᱧ ᱵᱚᱞᱚ ᱞᱮᱱᱟ᱾ ᱚᱱᱟ ᱠᱷᱟᱹᱛᱤᱨ ᱥᱤᱛᱟᱨᱟᱢᱯᱩᱨ ᱨᱮ ᱠᱷᱚᱱ ᱡᱟᱦᱟᱸ ᱯᱤᱡᱩᱥ ᱥᱮᱨ ᱢᱮᱱᱟᱜ ᱠᱟᱫᱟ, ᱚᱸᱰᱮ ᱥᱟᱱᱛᱟᱞᱤ ᱢᱤᱰᱤᱭᱟᱢ ᱤᱱᱪᱟᱨᱡᱽ ᱞᱮᱠᱟᱛᱮ ᱚᱸᱰᱮ ᱤᱧ ᱴᱷᱮᱱᱮ ᱯᱷᱳᱱ ᱞᱮᱫᱟ, ᱛᱮ ᱞᱟᱹᱭ ᱞᱮᱫᱟ ᱡᱮᱦᱮᱛᱩ ᱴᱚᱯ 10 ᱞᱤᱥᱴ ᱵᱷᱤᱛᱨᱤ ᱨᱮ ᱢᱮᱱᱟᱜ ᱛᱟᱢᱟ, ᱛᱚ ᱟᱠᱚᱣᱟᱜ ᱥᱠᱩᱞ ᱨᱮ ᱢᱤᱫᱴᱤᱡ ᱚᱯᱷᱟᱨ ᱞᱮᱠᱟ ᱮᱢᱟᱫᱤᱧᱟ ᱡᱮ ᱱᱚᱰᱮ ᱦᱤᱡᱩᱜ ᱢᱮ, ᱠᱟᱹᱴᱤᱡ ᱥᱩᱵᱤᱫᱷᱟᱧ ᱮᱢᱟᱢᱟ, ᱮᱨᱚᱠᱚᱢ ᱵᱷᱚᱨᱛᱤ ᱦᱚᱸᱛᱚ ᱯᱷᱨᱤ 2 ᱵᱚᱪᱷᱚᱨᱟᱜ, ᱥᱟᱶᱛᱮ ᱡᱟᱦᱟᱸ ᱴᱤᱭᱩᱥᱚᱱ ᱠᱷᱚᱨᱪᱟ, ᱚᱱᱟ ᱯᱷᱨᱤ ᱮᱢᱟᱫᱤᱧ ᱛᱟᱦᱮᱸᱫ᱾ ᱵᱟᱦ, ᱟᱹᱰᱤ, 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 ᱟᱹᱰᱤ᱾ ᱟᱨ ᱢᱤᱫ ᱫᱷᱟᱣ ᱥᱟᱨᱟᱜ ᱧᱩᱛᱩᱢ ᱞᱟᱹᱭ ᱛᱟᱭ ᱢᱮ ᱦᱟᱸᱜ, ᱚᱠᱚᱭ ᱥᱟᱨ? ᱯᱤᱡᱩᱥ ᱥᱮᱨ᱾ ᱯᱤᱡᱩᱥ ᱥᱮᱨ᱾ ᱟᱪᱪᱷᱟ, ᱟᱪᱪᱷᱟ, ᱟᱪᱪᱷᱟ᱾ ᱦᱚᱸᱜᱼᱚᱭ ᱥᱟᱱᱛᱟᱲᱤ ᱢᱤᱰᱤᱭᱟᱢ ᱛᱮ ᱦᱚᱸᱜᱼᱚᱭ ᱡᱮ ᱮᱢ ᱯᱟᱲᱦᱟᱣᱮᱱᱟ ᱟᱨ ᱥᱟᱭᱮᱱᱥ ᱮᱢ ᱦᱟᱛᱟᱣ ᱟᱠᱟᱫᱟ, ᱛᱟᱦᱞᱮ ᱩᱱᱠᱩ ᱴᱤᱭᱩᱥᱤᱱᱤ ᱴᱤᱪᱟᱨ ᱨᱮᱱᱟᱜ ᱮᱴᱠᱮᱴᱚᱬᱮ ᱵᱟᱝ ᱦᱩᱭ ᱠᱟᱱᱟ? ᱵᱟᱝ, ᱵᱟᱝ, ᱚᱱᱟ ᱫᱚ ᱢᱟᱱᱮ ᱯᱤᱡᱩᱥ ᱦᱟᱸᱥᱫᱟ ᱥᱮᱨ ᱜᱚᱢᱠᱮ ᱜᱮ ᱱᱚᱣᱟ ᱫᱚᱭ ᱧᱮᱞ ᱥᱟᱢᱴᱟᱣ ᱟᱠᱟᱫᱟᱭ᱾ ᱠᱟᱨᱚᱱ ᱚᱸᱰᱮ ᱯᱩᱭᱞᱩ ᱡᱚᱠᱷᱚᱱ ᱚᱯᱷᱟᱨ ᱮᱢᱟᱫᱤᱧᱟ, ᱞᱟᱹᱭ ᱟᱫᱤᱧᱟ ᱡᱮ ᱱᱚᱰᱮ ᱥᱠᱩᱞ ᱨᱮ ᱦᱤᱡᱩᱜ ᱢᱮ, ᱵᱷᱟᱜᱤ ᱥᱩᱵᱤᱫᱷᱟᱧ ᱮᱢᱟᱢᱟ, ᱮᱨᱚᱠᱚᱢ ᱵᱷᱚᱨᱛᱤ 2 ᱵᱚᱪᱷᱚᱨ ᱨᱮᱱᱟᱜ ᱡᱟᱦᱟᱸ ᱚᱱᱟ ᱯᱷᱨᱤ, ᱥᱟᱶᱛᱮ ᱥᱮ ᱴᱤᱭᱩᱥᱚᱱ ᱡᱟᱦᱟᱸ ᱯᱷᱤᱥ, ᱚᱱᱟ ᱦᱚᱸ ᱯᱷᱨᱤ ᱮᱢ ᱠᱟᱣᱫᱤᱧᱟ᱾ ᱚᱱᱟ ᱠᱷᱟᱹᱛᱤᱨ ᱤᱧ ᱟᱨ ᱢᱤᱫᱴᱤᱡ ᱡᱳᱨᱤᱧ ᱧᱟᱢ ᱠᱮᱫᱟ ᱡᱮ ᱥᱟᱭᱮᱱᱥ ᱛᱮ ᱯᱟᱲᱦᱟᱣ ᱠᱟᱛᱮ ᱟᱨᱚ ᱡᱟᱦᱟᱱᱟᱜ ᱥᱩᱵᱤᱫᱷᱟ ᱮᱢ ᱠᱟᱣᱫᱤᱧᱟ, ᱤᱧ ᱚᱱᱟ ᱴᱟᱨᱜᱮᱴ ᱦᱩᱭᱩᱜ ᱛᱤᱧᱟ ᱡᱟᱛᱮ ᱱᱚᱣᱟ ᱥᱠᱩᱞ ᱟᱨᱚ ᱦᱟᱨᱟ ᱵᱩᱨᱩ ᱨᱮ ᱥᱮ ᱱᱚᱣᱟ ᱥᱠᱩᱞ ᱤᱧ ᱢᱤᱫᱴᱤᱡ ᱯᱚᱱᱚᱛ ᱨᱮᱱᱟᱜ ᱴᱷᱟᱶ ᱨᱤᱧ ᱤᱫᱤ ᱢᱟ, ᱡᱟᱦᱟᱸ ᱫᱚ ᱤᱧ ᱥᱟᱠᱥᱮᱥ ᱟᱠᱟᱱᱟ ᱚᱱᱟᱛᱮ᱾ ᱟᱹᱰᱤ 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 ᱥᱟᱨᱦᱟᱣ᱾ ᱟᱢ ᱢᱤᱫᱴᱮᱱ ᱵᱷᱟᱞᱤ ᱨᱮᱝᱠ ᱮᱢ ᱦᱟᱹᱥᱤᱞ ᱟᱠᱟᱫ ᱛᱟᱵᱚᱱᱟ᱾ ᱟᱨ ᱱᱚᱜᱼᱚᱭ HS ᱯᱟᱨᱚᱢᱮᱱᱟ, ᱱᱤᱭᱟᱹ ᱛᱟᱭᱱᱚᱢ ᱟᱢ ᱪᱮᱫ ᱮᱢ ᱩᱭᱦᱟᱹᱨ ᱵᱷᱟᱹᱵᱤᱛ ᱮᱫᱟ, ᱪᱮᱫ ᱮᱢ ᱪᱤᱠᱟᱹᱭᱟ? ᱱᱤᱭᱟᱹ ᱯᱚᱨᱮ ᱫᱚ ᱤᱧ ᱫᱚ ᱠᱚᱞᱮᱡᱽ ᱥᱮᱫ ᱤᱧ ᱪᱟᱞᱟᱜᱼᱟ, ᱚᱱᱟ ᱵᱟᱭᱳᱞᱚᱡᱤ ᱨᱮᱱᱟᱜ ᱡᱟᱦᱟᱸ ᱥᱴᱨᱤᱢ ᱠᱚ ᱢᱮᱱᱟᱜ, ᱡᱟᱦᱟᱸ ᱯᱷᱤᱡᱤᱭᱳᱞᱚᱡᱤ ᱢᱮᱱᱟᱜ ᱫᱚ, ᱚᱱᱟᱛᱮ ᱚᱱᱟᱨᱥ ᱤᱧ ᱠᱚᱨᱟᱣᱟ᱾ ᱟᱪᱪᱷᱟ, ᱟᱪᱪᱷᱟ᱾ ᱚᱱᱟ ᱛᱟᱭᱱᱚᱢ ᱵᱷᱚᱵᱤᱥᱥᱚᱛ ᱨᱮ ᱪᱮᱫ ᱠᱚᱢ ᱪᱤᱱᱛᱟᱹ ᱵᱷᱟᱵᱽᱱᱟᱭᱮᱫᱟ? ᱵᱷᱚᱵᱤᱥᱥᱚᱛ ᱨᱮᱫᱚ ᱯᱨᱚᱯᱷᱮᱥᱟᱨ ᱛᱮ ᱨᱮᱱᱟᱜ ᱢᱤᱫᱴᱟᱝ ᱤᱪᱪᱷᱟᱹ ᱢᱮᱱᱟᱜᱼᱟ᱾ ᱤᱪᱪᱷᱟᱹ ᱢᱮᱱᱟᱜᱼᱟ᱾ ᱟᱪᱪᱷᱟ, ᱮᱢᱱᱤ ᱡᱮᱱᱟᱨᱮᱞ ᱛᱮᱢᱟ ᱥᱮ ᱵᱟᱝᱞᱟ ᱢᱤᱰᱤᱭᱟᱢ ᱛᱮ ᱡᱟᱦᱟᱸᱭ ᱠᱚᱠᱚ ᱯᱟᱲᱦᱟᱜ ᱠᱟᱱᱟ, ᱱᱩᱠᱩ ᱢᱟ ᱦᱟᱸᱜ ᱱᱮᱴ ᱠᱚᱠᱚ ᱮᱢᱟ, ᱰᱟᱠᱛᱟᱨ ᱤᱧᱡᱤᱱᱤᱭᱟᱨ ᱨᱮᱱᱟᱜ ᱡᱟᱦᱟᱸ ᱯᱚᱨᱤᱠᱠᱷᱟ ᱠᱚ, ᱡᱚᱭᱮᱱᱴ ᱠᱚ, ᱱᱚᱣᱟ ᱠᱚᱠᱚ ᱮᱢᱟ᱾ ᱟᱫᱚ ᱟᱵᱚ ᱥᱟᱱᱛᱟᱲᱤ ᱢᱤᱰᱤᱭᱟᱢ ᱛᱮ ᱯᱟᱲᱦᱟᱣ ᱠᱟᱛᱮ ᱱᱚᱝᱠᱟ ᱫᱩᱲᱩᱵ ᱜᱟᱱᱚᱜᱼᱟ ᱥᱮ ᱵᱟᱝᱟ? ᱪᱮᱫᱟᱜ ᱵᱟᱝ ᱜᱟᱱᱚᱜᱼᱟ? ᱮᱴᱠᱮᱴᱚᱬᱮ ᱫᱚ ᱵᱟᱹᱱᱩᱜᱼᱟ᱾ ᱟᱫᱚ ᱱᱚᱣᱟ ᱠᱚ ᱟᱢ ᱵᱟᱢ ᱴᱨᱟᱭ ᱮᱫᱟ? ᱦᱮᱸ, ᱵᱟᱹᱧ ᱴᱨᱟᱭ ᱠᱮᱫᱟ, ᱠᱟᱨᱚᱱ ᱤᱧᱟᱹᱜ ᱤᱪᱪᱷᱟᱹ ᱥᱮᱫ, ᱤᱧᱟᱹᱜ ᱴᱟᱨᱜᱮᱴ ᱥᱮᱫ ᱞᱟᱦᱟᱜ ᱥᱟᱱᱟᱧ ᱠᱟᱱᱟ᱾ ᱟᱪᱪᱷᱟ, ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱚᱱᱛᱮ ᱨᱮᱦᱚᱸ ᱟᱢᱟᱜ ᱢᱤᱫᱴᱮᱱ ᱱᱤᱨᱫᱤᱥᱴᱚ ᱜᱳᱞ ᱢᱮᱱᱟᱜ ᱛᱟᱢᱟ, ᱟᱢᱮᱢ ᱵᱩᱡᱽ ᱠᱟᱫᱟ᱾ ᱡᱟᱦᱟᱸᱭ ᱡᱩᱫᱤ ᱵᱟᱝ, ᱤᱧᱟᱹᱜ ᱢᱮᱱ ᱛᱮᱫᱚ ᱡᱟᱦᱟᱸᱭ ᱡᱩᱫᱤ ᱟᱭᱟᱜ ᱤᱪᱪᱷᱟᱹ ᱢᱮᱱᱟᱜ ᱛᱟᱭᱟ ᱡᱮ ᱥᱟᱭᱮᱱᱥ ᱛᱮ ᱯᱟᱲᱦᱟᱣ ᱠᱟᱛᱮ ᱡᱩᱫᱤ ᱱᱟᱨᱥᱚᱜᱼᱟ ᱥᱮ ᱰᱟᱠᱛᱟᱨᱚᱜᱼᱟ, ᱦᱮᱸ, ᱱᱚᱣᱟ ᱠᱚ ᱵᱤᱱᱤᱰ ᱢᱮᱱᱟᱜ ᱠᱟᱫᱟ, ᱟᱢᱟᱜ ᱵᱤᱱᱤᱰ, ᱱᱚᱣᱟ ᱠᱚ ᱴᱨᱟᱭ ᱫᱟᱲᱮᱭᱟᱜᱼᱟ᱾ ᱡᱮ ᱥᱟᱱᱛᱟᱞᱤ ᱢᱤᱰᱤᱭᱟᱢ ᱠᱟᱱᱟ ᱵᱚ ᱢᱮᱱᱛᱮ ᱚᱸᱰᱮ ᱵᱟᱫᱷᱟ ᱢᱮᱱᱟᱜᱼᱟ, ᱚᱱᱠᱟ ᱫᱚ ᱵᱟᱝ᱾ ᱟᱪᱪᱷᱟ᱾ ᱛᱟᱦᱞᱮ ᱱᱚᱜᱼᱚᱭ ᱟᱢᱟᱜ ᱥᱟᱠᱥᱮᱥ ᱛᱟᱭᱱᱚᱢ ᱨᱮ ᱱᱚᱜᱼᱚᱭ ᱡᱮ ᱯᱷᱟᱥᱴ ᱨᱮᱝᱠ ᱮᱢ ᱦᱟᱹᱥᱤᱞ ᱠᱮᱜᱼᱟ, ᱚᱠᱚᱭ ᱡᱟᱹᱥᱛᱤ ᱚᱠᱚᱭ ᱠᱨᱮᱰᱤᱴ ᱮᱢ ᱮᱢᱟᱭᱟ? ᱡᱚᱛᱚ ᱠᱷᱚᱱ ᱡᱟᱹᱥᱛᱤ ᱚᱠᱚᱭ ᱠᱨᱮᱰᱤᱴ ᱮᱢ ᱮᱢᱟᱭᱟ? ᱡᱟᱹᱥᱛᱤ ᱠᱷᱚᱱ ᱠᱨᱮᱰᱤᱴ ᱡᱩᱫᱤᱧ ᱧᱮᱞᱟ, ᱛᱟᱠᱷᱟᱱ ᱟᱭᱳ ᱵᱟᱵᱟ ᱜᱮ ᱵᱟᱹᱲᱛᱤ ᱠᱨᱮᱰᱤᱴ, ᱠᱟᱨᱚᱱ ᱡᱮᱦᱮᱛᱩ ᱠᱷᱚᱨᱚᱪ ᱠᱷᱚᱨᱪᱟ ᱢᱟ ᱟᱭᱳ ᱵᱟᱵᱟ ᱠᱷᱚᱱ ᱜᱮᱛᱚ ᱧᱮᱞ ᱥᱟᱢᱴᱟᱜ ᱠᱟᱱᱟ, ᱥᱮ ᱚᱞᱚᱜ ᱯᱟᱲᱦᱟᱣ ᱨᱮᱢᱟ ᱠᱟᱹᱣᱰᱤ ᱟᱱᱟᱴ ᱢᱟ ᱛᱟᱦᱮᱱ ᱜᱮ᱾ ᱟᱫᱚ ᱚᱱᱟ ᱠᱟᱹᱣᱰᱤ ᱟᱱᱟᱴ ᱦᱚᱸ ᱠᱤᱱ ᱧᱮᱞ ᱥᱟᱢᱴᱟᱣ ᱠᱟᱣᱫᱤᱧᱟ᱾ ᱟᱨ ᱢᱤᱫᱴᱮᱱ ᱚᱲᱟᱜ ᱠᱷᱚᱱ ᱡᱟᱦᱟᱸ ᱢᱤᱫᱴᱤᱡ ᱡᱳᱨ, ᱱᱚᱜᱼᱚ ᱱᱚᱣᱟ ᱠᱷᱟᱹᱛᱤᱨ ᱤᱧ ᱟᱭᱳ ᱵᱟᱵᱟ ᱜᱮ ᱯᱩᱭᱞᱩ ᱵᱟᱹᱲᱛᱤ ᱮᱱᱮᱢ ᱫᱚ ᱩᱱᱠᱤᱱᱟᱜ ᱜᱤᱧ ᱵᱟᱹᱲᱛᱤᱧ ᱢᱚᱱᱮᱭᱟ᱾ ᱚᱱᱟ ᱯᱚᱨᱮ ᱥᱠᱩᱞ ᱨᱮᱱ ᱜᱚᱢᱠᱮ ᱛᱟᱠᱚ, ᱩᱱᱠᱩ ᱠᱚᱣᱟᱜ ᱠᱩᱨᱩᱢᱩᱴᱩ ᱵᱮᱜᱚᱨ ᱦᱚᱸ ᱛᱚ ᱚᱞᱚᱜ ᱯᱟᱲᱦᱟᱣ ᱨᱮ ᱞᱟᱦᱟᱱᱛᱤ ᱢᱟ ᱵᱟᱭ ᱜᱟᱱ ᱠᱚᱜᱼᱟ᱾ ᱩᱱᱠᱩ ᱠᱚ ᱤᱧ ᱯᱟᱦᱴᱟ ᱠᱷᱚᱱ ᱥᱟᱭ ᱥᱟᱭ ᱥᱟᱨᱦᱟᱣ᱾ ᱮᱠᱟᱞ, ᱮᱠᱟᱞ, ᱮᱠᱟᱞ᱾ ᱟᱪᱪᱷᱟ, ᱱᱮᱥ ᱢᱤᱫᱴᱮᱱ ᱠᱳᱪᱤᱝ ᱨᱮᱱᱟᱜ, ᱯᱨᱚᱛᱤ ᱵᱚᱪᱷᱚᱨ ᱜᱮ ᱠᱳᱪᱤᱝ ᱨᱮᱱᱟᱜ ᱠᱚ ᱵᱮᱵᱚᱥᱛᱷᱟᱭᱟ ᱥᱟᱱᱛᱟᱲ ᱴᱤᱪᱟᱨᱥ ᱮᱥᱳᱥᱤᱭᱮᱥᱚᱱ ᱠᱷᱚᱱᱟᱜ ᱥᱮ ᱮᱴᱟᱜ ᱮᱴᱟᱜ ᱜᱟᱛᱮ ᱜᱟᱶᱛᱟ ᱠᱚᱣᱟᱜ ᱜᱚᱲᱚ ᱥᱚᱯᱚᱦᱚᱫ ᱛᱮ᱾ ᱚᱱᱟ ᱱᱮᱥᱟᱜ ᱠᱳᱪᱤᱝ ᱨᱮ, ᱪᱟᱞᱟᱣᱮᱱ ᱫᱤᱱ ᱨᱮᱱᱟᱜ ᱠᱳᱪᱤᱝ ᱨᱮ ᱟᱢᱮᱢ ᱦᱮᱡ ᱞᱮᱱᱟ ᱥᱮ ᱵᱟᱝᱟ? ᱵᱟᱝ, ᱱᱤᱭᱟᱹ ᱫᱷᱟᱣ ᱫᱚ ᱵᱟᱝ ᱤᱧ ᱪᱟᱞᱟᱣ ᱟᱠᱟᱱᱟ᱾ ᱱᱤᱭᱟᱹ ᱵᱟᱨ ᱫᱚ ᱵᱟᱢ ᱦᱮᱡ ᱫᱟᱲᱮ ᱠᱟᱣᱫᱟ᱾ ᱟᱪᱪᱷᱟ, ᱚᱠᱟ ᱞᱮᱠᱟᱢ ᱢᱚᱱᱮᱭᱮᱫᱟ ᱱᱚᱜᱼᱚᱭ ᱡᱮ ᱢᱟᱱᱮ ᱯᱚᱨᱤᱠᱠᱷᱟ ᱞᱟᱦᱟᱨᱮ ᱢᱤᱫᱴᱮᱱ ᱠᱳᱪᱤᱝ ᱨᱮᱱᱟᱜ ᱠᱚ ᱵᱮᱵᱚᱥᱛᱷᱟᱭᱮᱫᱟ ᱟᱵᱚ ᱥᱟᱶᱛᱟ ᱥᱩᱥᱟᱹᱨᱤᱭᱟᱹ ᱠᱚ ᱥᱮ ᱢᱟᱪᱮᱫ ᱠᱚ, ᱱᱚᱣᱟ ᱠᱚ ᱛᱤᱱᱟᱹᱜ ᱜᱟᱱ ᱞᱟᱹᱠᱛᱤ ᱢᱮᱱᱟᱜᱼᱟ ᱥᱮ ᱵᱟᱝ, ᱵᱟᱹᱱᱩᱜ ᱞᱮᱠᱟᱢ ᱢᱚᱱᱮᱭᱮᱫᱼᱟ? ᱵᱟᱝ, ᱵᱟᱝ, ᱮᱠᱟᱞ ᱞᱟᱹᱠᱛᱤ ᱫᱚ ᱢᱮᱱᱟᱜ ᱜᱮᱭᱟ᱾ ᱤᱧ ᱦᱚᱧ ᱢᱚᱱᱮᱭᱟ ᱢᱤᱫᱴᱟᱝ ᱠᱟᱛᱮ ᱠᱳᱪᱤᱝ ᱫᱚ ᱟᱨᱚ ᱵᱟᱝ, ᱟᱨᱚ ᱡᱩᱫᱤ ᱵᱟᱨᱭᱟ ᱯᱮᱭᱟ ᱠᱳᱪᱤᱝ ᱜᱟᱱᱚᱜ, ᱟᱨᱚ ᱟᱹᱰᱤ ᱥᱩᱵᱤᱫᱷᱟᱜᱼᱟ᱾ ᱵᱟᱝ, ᱱᱚᱣᱟ ᱫᱚ ᱤᱧ ᱠᱷᱚᱱ ᱫᱚ ᱟᱹᱰᱤ ᱟᱹᱰᱤ ᱥᱟᱨᱦᱟᱣ, ᱡᱟᱦᱟᱸ ᱳᱭᱮᱥᱴ ᱵᱮᱝᱜᱚᱞ ᱴᱤᱪᱟᱨ ᱮᱥᱳᱥᱤᱭᱮᱥᱚᱱ ᱯᱟᱦᱴᱟ ᱠᱷᱚᱱ ᱚᱱᱟ ᱢᱤᱫᱴᱟᱝ ᱩᱫᱽᱫᱳᱜᱽ ᱠᱚ ᱦᱟᱛᱟᱣ ᱮᱫᱟ ᱡᱮ ᱢᱤᱫᱴᱤᱡ ᱵᱤᱱᱤᱰ ᱞᱟᱦᱟᱨᱮ ᱜᱤᱫᱽᱨᱟᱹ ᱠᱚ ᱦᱚᱭᱛᱳ ᱚᱠᱚᱭ ᱛᱤᱱᱟᱹᱜ ᱥᱠᱩᱞ ᱨᱮ ᱯᱟᱲᱦᱟᱣ ᱠᱟᱱ ᱪᱚ ᱵᱟᱝ ᱪᱚ, ᱢᱤᱫᱴᱤᱡ ᱥᱠᱩᱞ ᱨᱮ ᱟᱹᱜᱩ ᱠᱟᱛᱮ ᱢᱤᱫᱴᱟᱝ ᱚᱱᱟ ᱵᱤᱱᱤᱰ ᱯᱨᱚᱛᱤ ᱢᱤᱫᱴᱟᱝ ᱮᱴᱨᱟᱠᱥᱚᱱ ᱫᱚᱦᱚ ᱦᱚᱪᱚ ᱥᱮ ᱢᱤᱫᱴᱟᱝ ᱡᱟᱦᱟᱸ ᱢᱤᱫᱴᱟᱝ ᱟᱠᱚ ᱠᱚ ᱦᱚᱭᱛᱳ ᱚᱱᱟ ᱯᱟᱲᱦᱟᱣ ᱛᱟᱞᱟ ᱛᱮᱦᱚᱸ ᱡᱟᱦᱟᱸᱭ ᱵᱟᱣᱰᱟ ᱟᱠᱟᱱᱟ, ᱩᱱᱤ ᱦᱚᱭᱛᱳ ᱚᱱᱟ ᱠᱳᱪᱤᱝ ᱨᱮ ᱟᱹᱜᱩ ᱛᱟᱞᱟᱛᱮ ᱢᱤᱫᱴᱤᱡ ᱠᱚ ᱫᱮᱠᱷᱟᱭ ᱠᱟᱱᱟ ᱡᱮ ᱦᱚᱭᱛᱳ ᱱᱚᱜᱼᱚᱭ 2 ᱪᱟᱸᱫᱚ ᱥᱚᱢᱚᱭ ᱢᱮᱱᱟᱜᱼᱟ᱾ ᱱᱚᱣᱟ ᱛᱟᱞᱟᱛᱮ ᱡᱟᱦᱟᱸᱭ ᱜᱤᱫᱽᱨᱟᱹ ᱠᱚ ᱫᱮᱠᱷᱟᱣ ᱠᱟᱱᱟ ᱡᱮ ᱱᱤᱛᱚᱜ ᱜᱮ ᱚᱠᱛᱚ ᱢᱮᱱᱟᱜ ᱜᱮᱭᱟ, ᱵᱤᱱᱤᱰ ᱵᱚ ᱠᱨᱮᱠ ᱫᱟᱲᱮᱭᱟᱜ ᱢᱟ᱾ ᱥᱟᱶᱛᱮ ᱠᱳᱪᱤᱝ ᱠᱟᱛᱮ ᱫᱚ ᱟᱹᱰᱤ ᱜᱮ ᱵᱷᱟᱜᱮ ᱠᱟᱱᱟ ᱤᱧᱟᱹᱜ ᱢᱚᱱᱮ ᱛᱮᱫᱚ᱾ ᱛᱤᱦᱤᱧ ᱜᱟᱯᱟ ᱧᱮᱞᱚᱜ ᱠᱟᱱᱟ, ᱢᱳᱵᱟᱭᱤᱞ ᱛᱮ ᱟᱹᱰᱤ ᱟᱭᱢᱟ ᱜᱤᱫᱽᱨᱟᱹ ᱜᱮᱠᱚ ᱮᱰᱤᱠᱥᱮᱱ ᱠᱟᱱᱟ, ᱢᱟᱱᱮ ᱢᱳᱵᱟᱭᱤᱞ ᱪᱷᱟᱲᱟ ᱜᱮ ᱵᱟᱝ ᱠᱚ ᱛᱟᱦᱮᱸ ᱫᱟᱲᱮᱭᱟᱜᱼᱟ᱾ ᱟᱫᱚ ᱟᱢ ᱛᱤᱱᱟᱹᱜ ᱜᱟᱱ ᱢᱳᱵᱟᱭᱤᱞᱮᱢ ᱧᱮᱞᱮᱫ ᱛᱟᱦᱮᱸᱫ ᱥᱮ ᱵᱟᱝ, ᱚᱠᱛᱚᱢ ᱧᱟᱢᱮᱫ ᱛᱟᱦᱮᱸᱫ ᱥᱮ ᱵᱟᱝ? ᱦᱮᱸ, ᱢᱳᱵᱟᱭᱤᱞ ᱨᱮᱱᱟᱜ ᱫᱚ ᱵᱮᱵᱚᱦᱟᱨ ᱫᱚ ᱴᱷᱤᱠ ᱜᱮᱭᱟ, ᱢᱮᱱᱠᱷᱟᱱ ᱤᱧ ᱫᱩᱧ ᱞᱟᱹᱭᱟ ᱚᱱᱟ ᱫᱚ ᱱᱤᱡᱮ ᱪᱮᱛᱟᱱ ᱨᱮ᱾ ᱢᱳᱵᱟᱭᱤᱞ ᱫᱚ ᱮᱠᱪᱩᱭᱮᱞᱤ ᱢᱳᱵᱟᱭᱤᱞ ᱟᱢ ᱵᱮᱵᱚᱦᱟᱨ ᱦᱩᱭᱩᱜ ᱛᱟᱢᱟ᱾ ᱢᱳᱵᱟᱭᱤᱞ ᱡᱩᱫᱤ ᱟᱢᱮ ᱵᱮᱵᱚᱦᱟᱨ ᱢᱮᱭᱟ, ᱛᱟᱦᱚᱞᱮ ᱠᱷᱟᱱ ᱫᱚ ᱚᱱᱟ ᱫᱚ ᱟᱹᱰᱤ ᱚᱯᱚᱪᱚᱭ ᱥᱮᱱ ᱪᱟᱞᱟᱣᱮᱱᱟ᱾ ᱚᱱᱟ ᱫᱚ ᱞᱟᱹᱭ, ᱡᱩᱫᱤ ᱟᱢ ᱢᱳᱵᱟᱭᱤᱞ ᱮᱢ ᱵᱮᱵᱚᱦᱟᱨᱟ, ᱛᱟᱦᱚᱞᱮ ᱠᱷᱟᱱ ᱟᱢ ᱢᱤᱫᱴᱤᱡ ᱵᱷᱟᱹᱜᱤ ᱠᱟᱹᱢᱤ ᱞᱟᱹᱜᱤᱫ ᱵᱮᱵᱚᱦᱟᱨ ᱢᱮ᱾ ᱡᱮᱨᱚᱠᱚᱢ ᱚᱞᱚᱜ ᱯᱟᱲᱦᱟᱣ ᱨᱮ ᱦᱚᱭᱛᱳ ᱟᱵᱚᱨᱮᱱ ᱥᱟᱱᱛᱟᱲᱤ ᱢᱤᱰᱤᱭᱟᱢ ᱨᱮᱱ ᱜᱚᱢᱠᱮ ᱠᱚ ᱠᱟᱹᱴᱤᱡ ᱠᱚ ᱠᱷᱟᱴᱚ ᱜᱮᱭᱟ, ᱦᱚᱭᱛᱳ ᱚᱱᱠᱟ ᱚᱠᱛᱚ ᱱᱟᱹᱯᱤᱛ ᱵᱟᱝᱠᱚ ᱮᱢ ᱫᱟᱲᱮᱭᱟᱵᱚᱱᱟ᱾ ᱛᱚ ᱤᱧ ᱫᱩᱧ ᱞᱟᱹᱭᱟ ᱡᱮ ᱚᱠᱟ ᱠᱚ ᱞᱟᱹᱠᱛᱤ ᱥᱚᱢᱚᱭ ᱢᱳᱵᱟᱭᱤᱞ ᱛᱮ ᱡᱮᱨᱚᱠᱚᱢ ᱚᱱᱞᱟᱭᱤᱱ ᱠᱞᱟᱥ ᱠᱚ ᱢᱮᱱᱟᱜᱼᱟ, ᱚᱱᱟ ᱠᱚ ᱠᱚᱨᱟᱣ ᱠᱷᱟᱱ ᱱᱟᱯᱟᱭᱚᱜᱼᱟ᱾ ᱢᱳᱵᱟᱭᱤᱞ ᱫᱚ ᱱᱚᱝᱠᱟᱱ ᱠᱟᱹᱢᱤ ᱨᱮ ᱵᱮᱵᱚᱦᱟᱨ ᱞᱮᱠᱷᱟᱱ ᱜᱮ ᱤᱧ ᱢᱚᱱᱮᱭᱟ ᱱᱟᱯᱟᱭᱚᱜᱼᱟ, ᱢᱤᱫᱴᱮᱱ ᱯᱟᱹᱴᱷᱩᱣᱟᱹ ᱞᱮᱠᱟ ᱛᱮᱫᱚ᱾ ᱮᱠᱟᱞ, ᱮᱠᱟᱞ, ᱮᱠᱟᱞ᱾ ᱟᱨ ᱱᱚᱜᱼᱚᱭ ᱡᱮ ᱱᱩᱱᱟᱹᱜ ᱢᱚᱡᱽ ᱮᱢ ᱨᱮᱡᱟᱞᱴ ᱠᱮᱫᱟ, ᱯᱷᱟᱥᱴ ᱨᱮᱝᱠ ᱮᱢ ᱦᱟᱹᱥᱤᱞ ᱠᱟᱫᱟ, ᱟᱫᱚ ᱛᱤᱱᱟᱹᱜ ᱜᱷᱟᱹᱲᱤᱡ ᱟᱢᱮᱢ ᱯᱟᱲᱦᱟᱜ ᱠᱟᱱ ᱛᱟᱦᱮᱸᱫ? ᱮᱠᱪᱩᱭᱮᱞᱤ ᱯᱩᱭᱞᱩ ᱫᱚ 8-9 ᱜᱷᱚᱱᱴᱟ ᱫᱚ ᱛᱟᱦᱮᱸ ᱠᱟᱱ ᱜᱮ᱾ ᱛᱟᱨᱯᱚᱨᱮ ᱟᱫᱚ ᱡᱚᱠᱷᱚᱱ 6 ᱪᱟᱸᱫᱳ ᱜᱟᱱ ᱵᱟᱹᱠᱤ ᱛᱟᱦᱮᱸ ᱠᱟᱱᱟ, ᱟᱫᱚᱧ ᱢᱚᱱᱮ ᱠᱮᱫᱟ ᱥᱤᱞᱮᱵᱟᱥ ᱦᱚᱸ ᱵᱟᱭ ᱠᱚᱢᱯᱞᱤᱴᱚᱜ ᱠᱟᱱᱟ᱾ ᱟᱫᱚᱧ ᱢᱚᱱᱮ ᱠᱮᱫᱟ ᱱᱚᱜᱼᱚ ᱱᱚᱣᱟ ᱯᱟᱲᱦᱟᱣ ᱢᱟ ᱯᱟᱲᱦᱟᱣ, ᱟᱫᱚ ᱠᱟᱹᱴᱤᱡ 8-9 ᱜᱷᱚᱱᱴᱟ ᱮᱢ ᱠᱟᱛᱮ ᱨᱮᱦᱚᱸ ᱠᱟᱹᱴᱤᱡ ᱦᱚᱭᱛᱳ ᱥᱤᱞᱮᱵᱟᱥ ᱫᱚ ᱵᱟᱝ ᱠᱚᱢᱯᱞᱤᱴ ᱜᱟᱱᱚᱜ ᱠᱟᱱ ᱠᱟᱫᱟ᱾ ᱚᱱᱟ ᱠᱷᱟᱹᱛᱤᱨ ᱟᱫᱚ ᱱᱤᱡᱮᱨ ᱠᱟᱹᱴᱤᱡ ᱤᱪᱪᱷᱟᱹ ᱜᱮ ᱠᱟᱹᱴᱤᱡ ᱦᱟᱱᱛᱮ ᱥᱮᱠᱨᱤᱯᱷᱟᱭᱤᱥ ᱦᱩᱭᱱᱟ, ᱠᱟᱹᱴᱤᱡ ᱠᱷᱮᱞᱳᱰ ᱠᱚ ᱠᱟᱹᱴᱤᱡ ᱠᱚᱢ ᱠᱷᱮᱞ ᱦᱩᱭᱱᱟ, ᱯᱟᱲᱦᱟᱣ ᱥᱮᱱ ᱠᱟᱹᱴᱤᱡ ᱵᱟᱹᱲᱛᱤ ᱜᱩᱨᱩᱛᱛᱚ ᱮᱢ ᱦᱩᱭᱱᱟ᱾ ᱠᱟᱹᱴᱤᱡ ᱯᱟᱲᱦᱟᱣ ᱫᱚ ᱠᱟᱹᱴᱤᱡ ᱟᱹᱰᱤ ᱳᱵᱷᱟᱨ ᱜᱮ ᱠᱟᱹᱴᱤᱡ ᱯᱟᱲᱦᱟᱣ ᱦᱩᱭᱩᱜ ᱠᱟᱱ ᱛᱟᱦᱮᱸᱫ᱾ ᱢᱟᱱᱮ ᱤᱧᱟᱹᱜ ᱡᱟᱦᱟᱸ ᱤᱧ ᱠᱩᱨᱩᱢᱩᱴᱩ ᱞᱮᱫ ᱫᱚ ᱠᱟᱹᱴᱤᱡ ᱳᱵᱷᱟᱨ ᱧᱚᱜ ᱜᱮ ᱯᱟᱲᱦᱟᱣ ᱦᱩᱭ ᱞᱮᱱ ᱛᱟᱦᱮᱸᱫ ᱟᱨᱠᱤ᱾ ᱟᱪᱪᱷᱟ᱾ ᱧᱤᱫᱟᱹ ᱛᱤᱱ ᱜᱷᱟᱹᱲᱤᱡ ᱮᱢ ᱯᱟᱲᱦᱟᱜ ᱠᱟᱱ ᱛᱟᱦᱮᱸᱫ? ᱟᱢ ᱢᱟ ᱦᱳᱥᱴᱮᱞ ᱨᱮᱢ ᱢᱮᱱᱫᱟ, ᱦᱳᱥᱴᱮᱞ ᱨᱮ ᱛᱟᱦᱮᱸ ᱠᱟᱛᱮ ᱮᱢ ᱯᱟᱲᱦᱟᱣ ᱠᱟᱱᱟ, ᱟᱫᱚ ᱚᱸᱰᱮᱱᱟᱜ ᱯᱟᱲᱦᱟᱣ ᱨᱮᱱᱟᱜ ᱯᱚᱨᱤᱵᱮᱥ ᱠᱚ ᱚᱠᱟ ᱞᱮᱠᱟ ᱛᱟᱦᱮᱸ ᱠᱟᱱᱟ? ᱧᱤᱫᱟᱹ ᱚᱠᱛᱚ ᱧᱟᱢᱚᱜ ᱠᱟᱱ ᱛᱟᱦᱮᱸᱫ ᱯᱟᱲᱦᱟᱣ ᱞᱟᱹᱜᱤᱫ? ᱦᱮᱸ, ᱧᱤᱫᱟᱹ ᱚᱠᱛᱚ ᱧᱟᱢᱚᱜ ᱠᱟᱱ ᱛᱟᱦᱮᱸᱫ᱾ ᱠᱷᱮᱞᱳᱰ ᱨᱮᱱᱟᱜ ᱠᱟᱛᱷᱟᱢ ᱞᱟᱹᱭ ᱠᱮᱜᱼᱟ, ᱪᱮᱫ ᱠᱚ ᱠᱷᱮᱞ ᱮᱢ ᱠᱩᱥᱤᱭᱟᱜᱼᱟ? ᱠᱷᱮᱞ ᱢᱩᱫᱽ ᱨᱮᱫᱚ ᱚᱱᱠᱟ ᱫᱚ ᱯᱷᱩᱴᱵᱚᱞ ᱠᱷᱮᱞ ᱜᱤᱧ ᱠᱩᱥᱤᱭᱟᱫᱟ᱾ ᱯᱷᱩᱴᱵᱚᱞ ᱠᱷᱮᱞ ᱵᱟᱝ? ᱟᱪᱪᱷᱟ, ᱟᱹᱰᱤ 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 ᱥᱟᱨᱦᱟᱣ᱾ ᱟᱨ ᱟᱢ ᱢᱟ ᱦᱟᱸᱜ ᱢᱟᱫᱽᱫᱷᱚᱢᱤᱠ ᱨᱮᱦᱚᱸ ᱥᱮᱠᱮᱱᱰ ᱨᱮᱝᱠ ᱮᱢ ᱦᱟᱹᱥᱤᱞ ᱞᱮᱫᱟ, ᱱᱤᱛ ᱯᱷᱟᱥᱴ ᱨᱮᱝᱠ ᱮᱢ ᱦᱟᱹᱥᱤᱞ ᱟᱠᱟᱫᱟ᱾ ᱦᱟᱯᱮᱱ ᱫᱤᱱ ᱨᱮ ᱚᱠᱟ ᱞᱮᱠᱟ ᱟᱢᱮᱢ ᱩᱭᱦᱟᱹᱨ ᱵᱷᱟᱹᱵᱤᱛ ᱮᱫᱟ? ᱠᱚᱞᱮᱡᱽ ᱨᱮ ᱟᱢ ᱚᱠᱟ ᱞᱮᱠᱟ ᱯᱟᱲᱦᱟᱜ ᱨᱮᱱᱟᱜ ᱪᱤᱱᱛᱟᱹ ᱵᱷᱟᱵᱽᱱᱟ ᱟᱠᱟᱫᱟᱢ ᱥᱮ ᱟᱹᱣᱨᱤ ᱱᱤᱛ ᱫᱷᱟᱹᱨᱤᱡ ᱦᱚᱸ, ᱡᱮ ᱠᱚᱞᱮᱡᱽ ᱨᱮ ᱥᱮᱱ ᱠᱟᱛᱮ ᱱᱚᱝᱠᱟᱧ ᱯᱟᱲᱦᱟᱜᱼᱟ, ᱚᱱᱠᱟᱧ ᱯᱟᱲᱦᱟᱜᱼᱟ? ᱪᱤᱱᱛᱟᱹ ᱢᱟ ᱦᱩᱭ ᱠᱟᱱᱟ, ᱠᱟᱨᱚᱱ ᱟᱨᱚ ᱠᱚᱞᱮᱡᱽ ᱨᱮᱢᱟ ᱥᱮᱢᱤᱥᱴᱟᱨ ᱢᱮᱱᱟᱜ ᱠᱟᱫᱟ, ᱠᱟᱨᱚᱱ ᱱᱚᱰᱮ ᱟᱨ 6 ᱪᱟᱸᱫᱳ ᱨᱮ ᱵᱤᱱᱤᱰ ᱢᱮᱱᱟᱜᱼᱟ᱾ ᱛᱚ HS ᱨᱮ ᱡᱟᱦᱟᱸ ᱞᱮᱠᱟ ᱠᱩᱨᱩᱢᱩᱴᱩ ᱛᱟᱦᱮᱸ ᱠᱟᱱᱟ, ᱚᱱᱟ ᱠᱷᱚᱱ ᱟᱨ ᱠᱟᱹᱴᱤᱡ ᱵᱟᱹᱲᱛᱤ ᱧᱚᱜ ᱛᱮ ᱠᱩᱨᱩᱢᱩᱴᱩ ᱦᱩᱭᱩᱜᱼᱟ, ᱵᱟᱠᱷᱟᱱ ᱫᱚ ᱦᱚᱭᱛᱳ ᱱᱟᱢᱵᱟᱨ ᱞᱮᱠᱟ ᱱᱟᱢᱵᱟᱨ, ᱢᱮᱱᱠᱷᱟᱱ ᱚᱱᱠᱟ ᱴᱚᱯ ᱥᱮ ᱨᱮᱝᱠ ᱨᱮ ᱨᱟᱠᱟᱵ ᱫᱚ ᱵᱟᱭ ᱜᱟᱱᱚᱜᱼᱟ, ᱟᱨᱚ ᱵᱟᱹᱲᱛᱤ ᱠᱷᱟᱴᱟᱣ ᱦᱩᱭᱩᱜᱼᱟ, ᱠᱩᱨᱩᱢᱩᱴᱩ ᱦᱩᱭᱩᱜᱼᱟ᱾ ᱟᱵᱚ ᱥᱟᱶᱛᱟ ᱥᱚᱢᱟᱡᱽ ᱤᱫᱤ ᱠᱟᱛᱮᱫ ᱚᱠᱟ ᱞᱮᱠᱟᱢ ᱵᱷᱟᱹᱵᱤᱛ ᱮᱫᱟ? ᱟᱯᱮ ᱢᱟ ᱦᱟᱸᱜ ᱢᱤᱫ ᱢᱤᱫᱴᱮᱱ ᱦᱚᱲ ᱥᱟᱶᱛᱟ ᱥᱚᱢᱟᱡᱽ ᱨᱮᱱ ᱨᱚᱛᱱᱚ ᱠᱟᱱ ᱛᱟᱵᱚᱱᱟᱯᱮ᱾ ᱟᱫᱚ ᱦᱚᱸᱜᱼᱚᱭ ᱟᱭᱢᱟ ᱜᱚᱱᱚᱴᱷᱚᱱ ᱠᱚ ᱟᱯᱮ ᱯᱟᱲᱦᱟᱣ ᱨᱮ ᱮᱱᱮᱢ ᱢᱮᱱᱟᱜ ᱛᱟᱠᱚᱣᱟ, ᱢᱟᱪᱮᱫ ᱠᱚᱣᱟᱜ ᱮᱱᱮᱢ ᱢᱮᱱᱟᱜᱼᱟ᱾ ᱟᱢ ᱦᱟᱯᱮᱱ ᱫᱤᱱ ᱨᱮ ᱢᱤᱫ ᱦᱚᱲ ᱯᱨᱚᱛᱤᱥᱴᱷᱤᱛᱚ ᱦᱚᱲᱮᱢ ᱵᱮᱱᱟᱣ ᱞᱮᱱᱠᱷᱟᱱ ᱥᱟᱶᱛᱟ ᱥᱚᱢᱟᱡᱽ ᱤᱫᱤ ᱠᱟᱛᱮ ᱪᱮᱫ ᱠᱚ ᱵᱷᱟᱹᱵᱤᱛ ᱛᱟᱦᱮᱱ ᱛᱟᱢᱟ ᱟᱢᱟᱜ? ᱵᱟᱹᱲᱤᱡ ᱱᱤᱛᱚᱜ ᱡᱟᱦᱟᱸ ᱥᱤᱪᱩᱭᱮᱥᱚᱱ ᱞᱮᱠᱟᱛᱮ, ᱡᱚᱠᱷᱚᱱ ᱟᱞᱮ ᱞᱮᱠᱟᱱ ᱡᱟᱦᱟᱸ ᱠᱚᱞᱮ ᱨᱟᱠᱟᱵ ᱠᱟᱱᱟ, ᱡᱚᱠᱷᱚᱱ ᱯᱨᱚᱛᱤᱥᱴᱷᱤᱛᱚᱜᱼᱟ, ᱩᱱᱠᱩ ᱦᱚᱸ ᱥᱟᱶᱛᱮ ᱤᱧ ᱟᱥᱚᱜᱼᱟ ᱱᱚᱝᱠᱟ, ᱡᱮᱦᱮᱛᱩ ᱥᱟᱱᱛᱟᱞᱤ ᱢᱤᱰᱤᱭᱟᱢ ᱞᱟᱹᱜᱤᱫ ᱥᱮ ᱡᱟᱦᱟᱸ ᱥᱟᱶᱛᱟ ᱨᱟᱠᱟᱵ ᱞᱟᱹᱜᱤᱫ ᱟᱵᱚᱣᱟᱜ ᱯᱳᱭᱞᱳ ᱨᱮᱱᱟᱜ ᱚᱞᱚᱜ ᱯᱟᱲᱦᱟᱣ ᱫᱚ ᱱᱟᱭᱛᱮ ᱱᱟᱯᱟᱭ ᱛᱮ ᱫᱚᱨᱠᱟᱨ᱾ ᱡᱟᱦᱟᱸ ᱚᱞᱚᱜ ᱯᱟᱲᱦᱟᱣ ᱨᱮ ᱱᱤᱛᱚᱜ ᱡᱟᱦᱟᱸ ᱮᱴᱠᱮᱴᱚᱬᱮ ᱧᱮᱞᱚᱜ ᱠᱟᱱᱟ, ᱡᱮᱨᱚᱠᱚᱢ ᱯᱚᱛᱚᱵ ᱥᱟᱶᱛᱮ ᱢᱟᱪᱮᱫ ᱠᱚᱣᱟᱜ ᱢᱤᱫᱴᱟᱝ ᱟᱱᱟᱴ ᱢᱮᱱᱟᱜ ᱟᱠᱟᱫᱟ, ᱯᱳᱭᱞᱳ ᱚᱱᱛᱮ ᱥᱮᱫ ᱵᱟᱹᱲᱛᱤ ᱜᱩᱨᱩᱛᱛᱚ ᱮᱢ ᱦᱩᱭᱩᱜᱼᱟ᱾ ᱮᱠᱟᱞ, ᱮᱠᱟᱞ᱾ ᱡᱟᱛᱮ ᱚᱱᱟ ᱠᱚ ᱡᱟᱦᱟᱸ ᱱᱤᱛᱚᱜ ᱟᱱᱟᱴ ᱟᱠᱟᱱ ᱫᱚ, ᱚᱱᱟ ᱠᱚ ᱡᱮᱱᱚ ᱡᱟᱦᱟᱸ ᱞᱮᱠᱟᱛᱮ ᱯᱩᱨᱩᱱ, ᱚᱱᱛᱮ ᱥᱮᱫ ᱵᱟᱹᱲᱛᱤ ᱱᱚᱡᱚᱨᱤᱧ ᱮᱢᱟ᱾ WBCS ᱮᱢ ᱟᱸᱡᱚᱢ ᱟᱠᱟᱫᱟ? ᱦᱮᱸ, WBCS ᱟᱸᱡᱚᱢ ᱟᱠᱟᱫᱟ᱾ IAS ᱠᱚ, IPS ᱠᱚ ᱟᱸᱡᱚᱢ ᱟᱠᱟᱫᱟ? ᱦᱮᱸ, ᱟᱸᱡᱚᱢ ᱟᱠᱟᱫᱟᱹᱧ᱾ ᱟᱢ ᱢᱟ ᱦᱟᱸᱜ ᱮᱢ ᱞᱟᱹᱭ ᱠᱮᱫ ᱡᱮ ᱢᱟᱪᱮᱫᱚᱜ ᱟᱢ, ᱟᱫᱚ ᱱᱚᱣᱟ ᱠᱚ ᱞᱟᱹᱜᱤᱫ ᱟᱢ ᱵᱟᱢ ᱴᱨᱟᱭᱟ ᱡᱮ ᱤᱧ WBCS officer ᱤᱧ ᱵᱮᱱᱟᱜᱼᱟ ᱥᱮ IAS officer ᱤᱧ ᱵᱮᱱᱟᱜᱼᱟ? ᱦᱮᱸ, ᱱᱤᱥᱪᱤᱛ ᱱᱚᱣᱟ ᱞᱟᱹᱜᱤᱫ ᱤᱧ ᱴᱨᱟᱭᱟ᱾ ᱪᱮᱫᱟᱜ ᱵᱟᱝᱢᱟ ᱟᱢ ᱥᱟᱶᱛᱟ ᱥᱚᱢᱟᱡᱽ ᱨᱮ ᱠᱟᱹᱢᱤ ᱡᱩᱫᱤ ᱥᱟᱱᱟ ᱢᱮᱭᱟ ᱥᱮ ᱢᱟᱱᱣᱟ ᱤᱫᱤ ᱠᱟᱛᱮ ᱡᱩᱫᱤ ᱠᱟᱹᱢᱤ ᱥᱟᱱᱟ ᱢᱮᱭᱟ, ᱤᱧ ᱟᱥᱟᱜᱼᱟ ᱡᱮ ᱢᱤᱫᱴᱮᱱ IAS officer, ᱢᱤᱫᱴᱮᱱ IPS officer ᱥᱮ WBC officer, ᱱᱩᱭ ᱫᱚ ᱢᱤᱫᱴᱮᱱ ᱢᱟᱪᱮᱫ ᱠᱷᱚᱱᱟᱜ ᱫᱚ ᱡᱟᱹᱥᱛᱤ ᱠᱟᱹᱢᱤ ᱫᱟᱲᱮᱭᱟᱜᱼᱟ᱾ ᱥᱮ ᱚᱠᱟ ᱞᱮᱠᱟᱢ ᱢᱚᱱᱮᱭᱟ ᱟᱢ? ᱦᱮᱸ᱾ ᱦᱮᱸ, ᱱᱚᱣᱟ ᱤᱧᱟᱹᱜ ᱵᱷᱟᱹᱵᱤ ᱦᱚᱸ ᱱᱚᱣᱟ ᱜᱮ᱾ ᱟᱨ ᱡᱟᱦᱟᱸᱭ ᱠᱚ ᱱᱮᱠᱥᱴ ᱟᱨᱚ ᱦᱟᱸᱜ ᱢᱟᱫᱽᱫᱷᱚᱢᱤᱠ ᱠᱚ ᱮᱢᱟ ᱥᱮ HS ᱠᱚ ᱮᱢᱟ, ᱱᱩᱠᱩ ᱵᱟᱠᱷᱨᱟ ᱛᱮ ᱟᱢᱟᱜ ᱪᱮᱫ ᱫᱤᱥ ᱦᱩᱫᱤᱥ? ᱫᱤᱥ ᱦᱩᱫᱤᱥ ᱫᱚᱧ ᱞᱟᱹᱭ ᱟᱠᱚᱣᱟ, ᱡᱟᱦᱟᱸ ᱢᱟᱫᱽᱫᱷᱚᱢᱤᱠ ᱮᱠᱡᱟᱢ ᱠᱚ ᱮᱢᱟ, ᱤᱧ ᱞᱟᱹᱭ ᱟᱠᱚᱣᱟ ᱡᱮ ᱚᱞᱚᱜ ᱯᱟᱲᱦᱟᱣ ᱫᱚ ᱟᱯᱮ ᱢᱤᱫᱴᱤᱡ ᱤᱪᱪᱷᱟᱹ ᱛᱮ ᱯᱟᱲᱦᱟᱜ ᱯᱮ᱾ ᱟᱯᱮ ᱡᱳᱨ ᱢᱳᱨ ᱛᱮ ᱯᱟᱲᱦᱟᱣ ᱠᱟᱛᱮ ᱫᱚ ᱱᱚᱣᱟ ᱦᱚᱭᱛᱳ ᱯᱟᱲᱦᱟᱣ ᱞᱮᱠᱟ ᱯᱟᱥ ᱞᱮᱠᱟ ᱯᱟᱥ ᱜᱟᱱᱚᱜᱼᱟ, ᱢᱮᱱᱠᱷᱟᱱ ᱚᱠᱟ ᱴᱚᱯ ᱨᱮᱝᱠ ᱥᱮ ᱢᱚᱱᱮᱨ ᱢᱚᱛᱚ ᱫᱚ ᱮᱢ ᱫᱚ ᱵᱟᱝ ᱜᱟᱱᱚᱜᱼᱟ᱾ ᱛᱚ ᱯᱷᱟᱸᱠᱤ ᱴᱟᱜ ᱠᱟᱹᱴᱤᱡ ᱠᱚᱢ ᱯᱮ, ᱚᱞᱚᱜ ᱯᱟᱲᱦᱟᱣ ᱨᱮ ᱠᱟᱹᱴᱤᱡ ᱢᱚᱱᱮ ᱮᱢ ᱯᱮ᱾ ᱡᱮᱦᱮᱛᱩ ᱯᱮ ᱧᱮᱞ ᱮᱫᱟ ᱟᱵᱚᱣᱟᱜ ᱥᱟᱱᱛᱟᱲ ᱡᱟᱦᱟᱸ ᱢᱤᱰᱤᱭᱟᱢ ᱠᱟᱱᱟ, ᱚᱸᱰᱮ ᱫᱚ ᱢᱟᱪᱮᱫ ᱦᱚᱸ ᱥᱟᱶᱛᱮ ᱯᱚᱛᱚᱵ ᱨᱮᱱᱟᱜ ᱟᱱᱟᱴ ᱵᱷᱟᱵᱽ ᱜᱮᱭᱟ᱾ ᱚᱱᱟ ᱠᱷᱟᱹᱛᱤᱨ ᱵᱟᱝᱞᱟ ᱢᱤᱰᱤᱭᱟᱢ ᱞᱮᱠᱟ ᱦᱚᱭᱛᱳ ᱤᱱᱟᱹᱜ ᱥᱩᱡᱳᱜᱽ ᱥᱩᱵᱤᱫᱷᱟ ᱵᱟᱝᱵᱚᱱ ᱧᱟᱢᱟ, ᱚᱱᱟ ᱠᱷᱟᱹᱛᱤᱨ ᱱᱤᱡᱮᱛᱮ ᱠᱟᱹᱴᱤᱡ ᱵᱤᱵᱮᱠ ᱠᱟᱛᱮ ᱠᱟᱹᱴᱤᱡ ᱜᱩᱨᱩᱛᱛᱚ ᱧᱚᱜ ᱛᱮ ᱯᱟᱲᱦᱟᱣ ᱜᱮ ᱤᱧ ᱡᱩᱱᱤᱭᱟᱨ ᱥᱮ ᱚᱠᱚᱭ ᱠᱚ ᱮᱢ ᱞᱟᱹᱜᱤᱫ ᱢᱟᱫᱽᱫᱷᱚᱢᱤᱠ HS, ᱱᱚᱣᱟ ᱜᱮ ᱩᱱᱠᱩ ᱴᱷᱮᱱᱤᱧ ᱟᱥᱚᱜᱼᱟ᱾ ᱟᱹᱰᱤ ᱟᱹᱰᱤ ᱥᱟᱨᱦᱟᱣ ᱫᱟ ᱦᱩᱞ ᱱᱤᱭᱩᱡᱽ ᱨᱮ ᱠᱷᱚᱵᱚᱨ ᱨᱮ ᱥᱚᱢᱚᱭ ᱮᱢ ᱠᱷᱟᱹᱛᱤᱨ ᱛᱮ᱾ ᱤᱧ ᱯᱟᱥᱴᱟ ᱥᱮᱫ ᱠᱷᱚᱱ ᱦᱚᱸ ᱫᱩᱞᱟᱹᱲ ᱟᱥᱤᱥ ᱟᱨ ᱛᱷᱩᱢ ᱛᱟᱦᱮᱸᱭᱮᱱᱟ᱾ ᱟᱢ ᱢᱤᱫ ᱫᱤᱱ ᱯᱨᱚᱛᱤᱥᱴᱷᱤᱛᱚ ᱦᱚᱲ ᱵᱮᱱᱟᱜ ᱛᱟᱵᱚᱱ ᱢᱮ ᱟᱨ ᱥᱟᱶᱛᱟ ᱥᱚᱢᱟᱡᱽ ᱤᱫᱤ ᱠᱟᱛᱮ ᱩᱭᱦᱟᱹᱨ ᱵᱷᱟᱹᱵᱤᱛ ᱛᱟᱵᱚᱱ ᱯᱮ, ᱱᱤᱭᱟᱹ ᱟᱥᱟ ᱜᱮ ᱛᱟᱦᱮᱸᱭᱮᱱᱟ᱾ ᱢᱟ ᱮᱱᱠᱷᱟᱱ ᱤᱧ ᱯᱟᱥᱴᱟ ᱥᱮᱫ ᱠᱷᱚᱱᱟᱜ ᱦᱩᱞ ᱡᱚᱦᱟᱨ᱾ ᱡᱚᱦᱟᱨ᱾